ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱢᱤᱫ ᱟᱭᱢᱟ ᱢᱟᱨᱟᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱡᱷᱟᱲᱠᱷᱚᱸᱰ ᱨᱮᱱ ᱠᱤᱪᱷᱩ ᱜᱟᱱ ᱢᱟᱹᱭ ᱵᱤᱴᱤ ᱛᱟᱠᱚ ᱥᱮ ᱫᱤᱫᱤ ᱛᱟᱠᱚ ᱛᱟᱢᱤᱞᱱᱟᱰᱩ ᱠᱟᱹᱢᱤ ᱠᱚ ᱪᱟᱞᱟᱣ ᱞᱮᱱᱟ ᱟᱨ ᱚᱸᱰᱮ ᱠᱷᱚᱱᱟᱜ ᱵᱟᱝ ᱠᱚ ᱦᱮᱡ ᱦᱚᱪᱚ ᱟᱠᱚ ᱠᱟᱱᱟ᱾ ᱛᱚ ᱚᱱᱟ ᱠᱚ ᱤᱫᱤ ᱠᱟᱛᱮ ᱜᱮ ᱡᱷᱟᱲᱠᱷᱚᱸᱰ ᱨᱤᱱᱤᱡ ᱥᱤᱮᱢ ᱢᱟᱹᱱ ᱦᱮᱢᱚᱱᱛ ᱥᱚᱨᱮᱱ ᱜᱚᱢᱠᱮ ᱛᱟᱹᱠᱤᱱ ᱴᱷᱮᱱ ᱜᱚᱲᱚ ᱠᱚ ᱠᱷᱚᱡᱚᱜ ᱠᱟᱱᱟ᱾ ᱚᱱᱟ ᱥᱟᱶᱛᱮ ᱟᱨᱚ ᱟᱭᱢᱟ ᱜᱟᱱ ᱟᱯᱰᱮᱴ ᱢᱮᱱᱟᱜᱼᱟ, ᱡᱮᱢᱚᱱ ᱫᱚ ᱨᱮᱰᱤᱭᱳ ᱡᱚᱠᱤ ᱥᱤᱠᱷᱟ ᱢᱟᱱᱰᱤ ᱫᱤᱫᱤ ᱛᱟᱹᱠᱤᱱ ᱤᱫᱤ ᱠᱟᱛᱮ, ᱚᱱᱟ ᱥᱟᱶᱛᱮ ᱢᱟᱹᱱ ᱥᱩᱠᱩᱢᱟᱨ ᱜᱚᱢᱠᱮ ᱛᱟᱹᱠᱤᱱ ᱤᱫᱤ ᱠᱟᱛᱮ, ᱚᱱᱟ ᱥᱟᱶᱛᱮ ᱢᱟᱱᱰᱤ ᱵᱟᱠᱷᱳᱞ ᱤᱭᱩᱴᱤᱭᱩᱵ ᱪᱮᱱᱮᱞ ᱤᱫᱤ ᱠᱟᱛᱮ, ᱚᱱᱟ ᱥᱟᱶᱛᱮ ᱟᱨᱚ ᱟᱭᱢᱟ ᱜᱟᱱ ᱟᱯᱰᱮᱴ ᱢᱮᱱᱟᱜᱼᱟ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ, ᱡᱷᱟᱲᱠᱷᱚᱸᱰ ᱨᱮᱱ ᱠᱤᱪᱷᱩ ᱜᱟᱱ ᱢᱟᱹᱭ ᱵᱤᱴᱤ ᱛᱟᱠᱚ ᱥᱮ ᱫᱤᱫᱤ ᱛᱟᱠᱚ ᱛᱟᱢᱤᱞᱱᱟᱰᱩ ᱠᱟᱹᱢᱤ ᱠᱚ ᱥᱮᱱ ᱞᱮᱱ ᱛᱟᱦᱮᱸᱫ ᱟᱨ ᱚᱸᱰᱮ ᱠᱷᱚᱱᱟᱜ ᱩᱱᱠᱩ ᱵᱟᱝ ᱠᱚ ᱦᱮᱡ ᱦᱚᱪᱚ ᱟᱠᱚ ᱠᱟᱱᱟ᱾ ᱚᱸᱰᱮ ᱫᱚᱢᱮ ᱛᱮᱫ ᱜᱮ ᱟᱱᱟᱴ ᱨᱮ ᱢᱮᱱᱟᱜ ᱠᱚᱣᱟ, ᱠᱳᱱᱳ ᱨᱚᱠᱚᱢᱟᱜ ᱜᱚᱲᱚ ᱜᱚᱯᱚᱲᱚ ᱵᱟᱝ ᱠᱚ ᱧᱟᱢ ᱮᱫᱟ᱾ ᱛᱚ ᱚᱱᱟ ᱠᱚ ᱤᱫᱤ ᱠᱟᱛᱮ ᱜᱮ ᱥᱳᱥᱟᱞ ᱢᱤᱰᱤᱭᱟ ᱨᱮ ᱢᱤᱫ ᱵᱷᱤᱰᱤᱭᱳ ᱠᱚ ᱟᱯᱞᱳᱰ ᱮᱫᱟ, ᱡᱟᱦᱟᱸ ᱨᱮᱫᱚ ᱢᱟᱹᱱ ᱦᱮᱢᱚᱱᱛ ᱥᱚᱨᱮᱱ ᱜᱚᱢᱠᱮ ᱛᱟᱹᱠᱤᱱ ᱴᱷᱮᱱ ᱜᱚᱲᱚ ᱠᱚ ᱠᱷᱚᱡᱚᱜ ᱠᱟᱱᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱳᱠᱮ, ᱡᱚᱦᱟᱨ ᱜᱮ ᱦᱮᱢᱚᱱᱛ ᱫᱟᱫᱟ᱾ ᱟᱹᱞᱤᱧ ᱫᱚ ᱡᱷᱟᱲᱠᱷᱚᱸᱰ ᱠᱷᱚᱱ ᱞᱤᱧ ᱞᱟᱹᱭᱮᱫᱼᱟ, ᱡᱷᱟᱲᱠᱷᱚᱸᱰ ᱵᱟᱹᱜᱽᱞᱟᱹ ᱠᱷᱚᱱ, ᱵᱟᱹᱜᱽᱞᱟᱹ ᱟᱹᱛᱩ᱾ ᱵᱟᱵᱟ ᱛᱟᱹᱞᱤᱧᱟᱜ ᱧᱩᱛᱩᱢ ᱫᱚ ᱜᱩᱢᱫᱟᱹ ᱢᱩᱨᱢᱩ᱾ ᱟᱫᱚ ᱱᱤᱛᱚᱜ ᱵᱟᱹᱪᱩᱜ ᱟᱠᱟᱫᱮᱭᱟ, ᱟᱨ ᱡᱷᱤ ᱦᱚᱸ ᱵᱟᱹᱪᱩᱜ ᱟᱠᱟᱫᱮᱭᱟ᱾ ᱟᱫᱚ ᱚᱱᱟ ᱠᱷᱟᱹᱛᱤᱨ ᱜᱮᱞᱤᱧ ᱪᱟᱞᱟᱜᱼᱟ ᱢᱮᱱᱛᱮ, ᱪᱷᱩᱴᱤ ᱦᱚᱸ ᱵᱟᱠᱚ ᱮᱢᱟᱞᱤᱧ ᱠᱟᱱᱟ᱾ ᱟᱨ ᱱᱚᱰᱮ ᱠᱟᱹᱢᱤ ᱦᱚᱸ ᱱᱚᱝᱠᱟ ᱠᱚ ᱞᱟᱹᱭ ᱟᱠᱟᱫ, ᱚᱲᱟᱜ ᱠᱷᱚᱱ ᱜᱮᱠᱚ ᱞᱟᱹᱭ ᱟᱠᱟᱫ ᱞᱮᱭᱟ 8 ᱵᱟᱡᱮ, 8 ᱵᱟᱡᱮ ᱠᱷᱚᱱ ᱰᱤᱭᱩᱴᱤ ᱥᱮ ᱢᱟᱱᱮ 8 ᱜᱷᱚᱱᱴᱟ ᱫᱷᱟᱹᱨᱤᱡ ᱜᱮ᱾ ᱟᱨ ᱱᱤᱛᱚᱜ ᱱᱚᱝᱠᱟ ᱠᱚ ᱠᱷᱟᱴᱟᱣᱮᱫ ᱞᱮᱭᱟ, 10 ᱜᱷᱚᱱᱴᱟ ᱠᱚ ᱠᱷᱟᱴᱟᱣᱮᱫ ᱞᱮᱭᱟ᱾ ᱵᱟᱴ ᱚᱱᱟ ᱦᱚᱸ ᱦᱳᱭ ᱜᱮ ᱟᱨᱚ 8 ᱵᱟᱡᱮ, 9 ᱵᱟᱡᱮ ᱫᱷᱟᱹᱨᱤᱡ ᱠᱚ ᱧᱤᱫᱟᱹ ᱦᱚᱸᱠᱚ ᱠᱟᱹᱢᱤ ᱦᱚᱪᱚᱭᱮᱫ ᱞᱮᱭᱟ᱾ ᱚᱱᱟ ᱦᱚᱸ ᱵᱟᱹᱞᱤᱧ ᱠᱩᱥᱤᱭᱟᱜ ᱠᱟᱱᱟ᱾ ᱟᱨ ᱱᱚᱰᱮ ᱡᱟᱦᱟᱱᱟᱜ ᱨᱩᱣᱟᱹ ᱦᱟᱹᱥᱩ ᱦᱚᱸ ᱤᱱᱟᱹ ᱢᱤᱫᱴᱟᱝ ᱢᱮᱰᱤᱥᱤᱱ ᱜᱮᱠᱚ ᱮᱢᱚᱜ ᱠᱟᱱᱟ, ᱵᱤᱱᱟᱹ ᱵᱞᱟᱰ ᱴᱮᱥᱴ ᱥᱮ ᱵᱤᱱᱟᱹ ᱴᱮᱥᱴ ᱛᱮᱜᱮ ᱡᱟᱦᱟᱱᱟᱜ ᱴᱮᱵᱞᱮᱴ ᱠᱚ ᱮᱢᱟᱞᱤᱧ ᱠᱟᱱᱟ᱾ ᱱᱚᱣᱟ ᱠᱚᱫᱚ ᱟᱹᱞᱤᱧ ᱵᱟᱹᱞᱤᱧ ᱠᱩᱥᱤᱭᱟᱜ ᱠᱟᱱᱟ᱾ ᱚᱱᱟ ᱠᱷᱟᱹᱛᱤᱨ ᱟᱹᱞᱤᱧ ᱫᱚ ᱟᱹᱵᱤᱱ ᱴᱷᱮᱱ ᱦᱮᱢᱚᱱᱛ ᱫᱟᱫᱟ ᱞᱤᱧ ᱜᱚᱰ ᱡᱚᱦᱟᱨᱚᱜ ᱠᱟᱱᱟ ᱠᱤ ᱟᱹᱞᱤᱧ ᱫᱚ ᱚᱲᱟᱜ ᱛᱮ ᱤᱫᱤ ᱠᱚᱞᱤᱧ ᱵᱤᱱ᱾ ᱟᱨ ᱱᱚᱰᱮ ᱱᱚᱝᱠᱟᱱ ᱜᱤᱫᱽᱨᱟᱹ ᱢᱮᱱᱟᱜ ᱠᱚᱣᱟ, ᱱᱩᱱᱟᱹᱜ ᱯᱨᱚᱵᱞᱮᱢ ᱦᱩᱭᱩᱜ ᱠᱟᱱᱟ, ᱱᱩᱱᱟᱹᱜ ᱠᱚ ᱨᱟᱜᱮᱜᱼᱟ, ᱚᱠᱚᱭ ᱦᱚᱸ ᱢᱟᱱᱮ ᱤᱭᱟᱹ ᱜᱮ ᱵᱟᱠᱚ ᱵᱩᱡᱷᱟᱹᱣᱮᱜᱼᱟ᱾ ᱱᱩᱠᱩ ᱪᱷᱩᱴᱤ ᱜᱮ ᱵᱟᱝ ᱠᱚ ᱮᱢᱟ ᱠᱚ ᱠᱟᱱᱟ᱾ 3 ᱥᱟᱞ, 4 ᱥᱟᱞ ᱫᱷᱟᱹᱨᱤᱡ ᱜᱤᱫᱽᱨᱟᱹ ᱢᱮᱱᱟᱜ ᱠᱚᱣᱟ, ᱩᱱᱠᱩ ᱦᱚᱸ ᱵᱟᱠᱚ ᱮᱢᱟ ᱠᱚ ᱠᱟᱱᱟ᱾ ᱟᱹᱞᱤᱧ ᱫᱚ ᱱᱤᱭᱟᱹ ᱜᱮᱞᱤᱧ ᱟᱨᱫᱟᱥᱚᱜ ᱠᱟᱱᱟ ᱦᱮᱢᱚᱱᱛ ᱫᱟ, ᱟᱹᱞᱤᱧᱟᱜ ᱚᱲᱟᱜ ᱨᱮ ᱮᱢᱟᱨᱡᱮᱱᱥᱤ ᱠᱟᱹᱢᱤ ᱦᱚᱸ ᱢᱮᱱᱟᱜᱼᱟ, ᱟᱨ ᱟᱹᱞᱤᱧ ᱫᱚ ᱚᱲᱟᱜ ᱛᱮ ᱤᱫᱤ ᱠᱟᱹᱞᱤᱧ ᱯᱮ ᱦᱮᱢᱚᱱᱛ ᱫᱟ᱾ ᱱᱚᱣᱟ ᱜᱮ ᱟᱹᱵᱤᱱ ᱴᱷᱮᱱ ᱜᱚᱰ ᱡᱚᱦᱟᱨ᱾ ᱟᱹᱰᱤ ᱜᱟᱱ ᱦᱮᱱᱟᱜ ᱞᱮᱭᱟ ᱦᱮᱢᱚᱱᱛ ᱫᱟ ᱱᱚᱰᱮ, ᱩᱱᱟᱹᱜ ᱜᱟᱱ ᱠᱩᱲᱤ ᱜᱤᱫᱽᱨᱟᱹ ᱦᱮᱱᱟᱜ ᱞᱮᱭᱟ᱾ ᱪᱟᱞᱟᱜ ᱥᱟᱱᱟᱭᱮᱫ ᱞᱮᱭᱟ ᱚᱲᱟᱜ, ᱱᱚᱰᱮ ᱪᱷᱩᱴᱤ ᱵᱟᱠᱚ ᱮᱢᱟ ᱞᱮ ᱠᱟᱱᱟ᱾ ᱱᱚᱰᱮ ᱛᱟᱢᱤᱞᱱᱟᱰᱩ ᱨᱮ ᱢᱮᱱᱟᱜ ᱞᱮᱭᱟ᱾ ᱱᱚᱰᱮ ᱞᱩᱜᱽᱲᱤ ᱥᱤᱞᱟᱹᱭ ᱞᱮ ᱦᱮᱡ ᱟᱠᱟᱱᱟ, ᱧᱩᱛᱩᱢ ᱞᱩᱜᱽᱲᱤ ᱥᱤᱞᱟᱹᱭ ᱞᱮ ᱦᱮᱡ ᱟᱠᱟᱱᱟ ᱱᱚᱰᱮ᱾ ᱟᱫᱚ ᱠᱟᱹᱢᱤ ᱫᱚ ᱟᱹᱰᱤ ᱟᱸᱴ ᱜᱮ ᱛᱟᱞᱮᱭᱟ, ᱡᱚᱛᱚ ᱦᱚᱲ ᱜᱮ ᱢᱮᱱᱟᱜ ᱞᱮᱭᱟ ᱱᱚᱜᱼᱚᱭ ᱦᱟᱸᱜ᱾ ᱟᱫᱚ ᱦᱮᱢᱚᱱᱛ ᱫᱟᱫᱟ ᱴᱷᱮᱱ ᱟᱹᱵᱤᱱ ᱨᱤᱠᱩᱭᱮᱥᱴ ᱮᱫᱼᱟ ᱞᱤᱧ ᱠᱤ ᱱᱚᱰᱮ ᱠᱷᱚᱱᱟᱜ ᱯᱮ ᱡᱟᱦᱟᱸ ᱞᱮᱠᱟ ᱯᱮ ᱤᱫᱤ ᱠᱟᱞᱮᱭᱟ ᱯᱮ, ᱟᱹᱰᱤ ᱜᱟᱱ ᱠᱩᱲᱤ ᱜᱤᱫᱽᱨᱟᱹ ᱢᱮᱱᱟᱜ ᱞᱮᱜᱮᱭᱟ᱾ ᱟᱫᱚ ᱚᱱᱟᱜᱮ ᱞᱚᱜᱚᱱ ᱫᱷᱟᱨᱟ ᱱᱚᱰᱮ ᱠᱷᱚᱱᱟᱜ ᱤᱫᱤ ᱠᱟᱞᱮ ᱯᱮ ᱦᱮᱢᱚᱱᱛ ᱫᱟᱫᱟ᱾ ᱟᱹᱰᱤ ᱠᱚᱥᱴᱚ ᱨᱮᱞᱮ ᱢᱮᱱᱟᱜ ᱞᱮᱭᱟ ᱱᱚᱰᱮ, ᱱᱚᱰᱮ ᱠᱷᱚᱱᱟᱜ ᱡᱟᱦᱟᱸ ᱞᱮᱠᱟ ᱨᱮ ᱚᱰᱚᱠ ᱠᱟᱞᱮ ᱯᱮ᱾ ᱤᱱᱟᱹᱜᱮ, ᱟᱨ ᱪᱮᱫ ᱦᱚᱸ ᱵᱟᱝ᱾ ᱡᱟᱦᱟᱸ ᱛᱤᱱᱟᱹᱜ ᱢᱮᱱᱟᱜ ᱞᱮᱭᱟ, ᱱᱚᱜᱼᱚᱭ ᱱᱤᱱᱟᱹᱜ ᱜᱟᱱ ᱜᱤᱫᱽᱨᱟᱹ ᱡᱚᱛᱚ ᱡᱷᱟᱲᱠᱷᱚᱸᱰ ᱨᱮ ᱢᱮᱱᱟᱜ ᱞᱮᱭᱟ, ᱟᱨᱦᱚᱸ ᱢᱮᱱᱟᱜ ᱠᱚᱜᱮᱭᱟ᱾ ᱦᱳᱭ, ᱜᱤᱫᱽᱨᱟᱹ ᱢᱮᱱᱟᱜ ᱦᱚᱸ᱾ ᱠᱚᱜᱮᱭᱟ, ᱩᱱᱠᱩ ᱫᱚ ᱟᱫᱚ ᱢᱟᱱᱮ ᱱᱤᱛᱚᱜ ᱩᱱᱟᱹᱜ ᱚᱠᱟ ᱠᱚᱨᱮ ᱢᱮᱱᱟᱜ ᱠᱚᱣᱟ, ᱦᱳᱭ᱾ ᱩᱱᱟᱹᱜ ᱵᱟᱞᱮ ᱤᱭᱟᱹ ᱟᱠᱟᱫ ᱠᱚᱣᱟ᱾ ᱟᱫᱚ ᱱᱤᱱᱟᱹᱜ ᱞᱮ ᱡᱚᱴᱟᱣ ᱟᱠᱟᱱᱟ, ᱱᱤᱭᱟᱹ ᱜᱮᱞᱮ ᱤᱭᱟᱹ ᱜᱚᱫ ᱟᱹᱵᱤᱱ ᱠᱟᱱᱟ, ᱞᱚᱜᱚᱱ ᱫᱷᱟᱨᱟ ᱤᱫᱤ ᱠᱟᱞᱮ ᱯᱮ ᱦᱮᱢᱚᱱ ᱫᱟ ᱱᱚᱰᱮ ᱠᱷᱚᱱᱟᱜ᱾ ᱤᱱᱟᱹᱜᱮ ᱟᱨ ᱛᱚ ᱱᱚᱣᱟ ᱠᱚ ᱤᱫᱤ ᱠᱟᱛᱮ ᱜᱮ ᱞᱚᱠᱠᱷᱚᱱ ᱫᱟ ᱛᱟᱹᱠᱤᱱ ᱟᱹᱠᱤᱱᱟᱜ ᱤᱭᱩᱴᱤᱭᱩᱵ ᱪᱮᱱᱮᱞ ᱨᱮ ᱢᱤᱫ ᱵᱷᱤᱰᱤᱭᱳ ᱠᱤᱱ ᱟᱯᱞᱳᱰ ᱟᱠᱟᱫᱟ ᱟᱨ ᱚᱸᱰᱮ ᱩᱱᱠᱩ ᱢᱟᱹᱭ ᱵᱤᱴᱤ ᱛᱟᱠᱚᱣᱟᱜ ᱠᱚᱱᱴᱟᱠᱴ ᱱᱟᱢᱵᱟᱨ ᱠᱤᱱ ᱥᱮᱭᱟᱨ ᱟᱠᱟᱫᱟ᱾ ᱛᱚ ᱡᱟᱦᱟᱸᱭ ᱜᱚᱝᱠᱮ ᱠᱚ ᱛᱟᱢᱤᱞᱱᱟᱰᱩ ᱥᱩᱨ ᱨᱮ ᱥᱮ ᱡᱷᱟᱲᱠᱷᱚᱸᱰ ᱥᱩᱨ ᱥᱩᱯᱩᱨ ᱨᱮ ᱢᱮᱱᱟᱜ ᱵᱚᱱᱟ, ᱚᱵᱚᱥᱥᱳᱭ ᱱᱩᱠᱩ ᱢᱟᱹᱭ ᱵᱤᱴᱤ ᱛᱟᱠᱚ ᱚᱲᱟᱜ ᱦᱮᱡ ᱞᱟᱹᱜᱤᱫ ᱛᱮᱵᱚᱱ ᱜᱚᱲᱚ ᱟᱠᱚᱣᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱᱟ ᱨᱮᱰᱤᱭᱳ ᱡᱚᱠᱤ ᱥᱤᱠᱷᱟ ᱢᱟᱱᱰᱤ ᱫᱤᱫᱤ ᱛᱟᱹᱠᱤᱱ ᱤᱫᱤ ᱠᱟᱛᱮ᱾ ᱛᱚ ᱥᱤᱠᱷᱟ ᱢᱟᱱᱰᱤ ᱫᱤᱫᱤ ᱛᱟᱹᱠᱤᱱ ᱯᱷᱮᱥᱵᱩᱠ ᱨᱮᱱᱟᱜ ᱛᱩᱢᱫᱟᱜ ᱯᱮᱡᱽ ᱨᱮ ᱛᱤᱨᱞᱟᱹ ᱢᱟᱦᱟ ᱦᱤᱞᱳᱜ ᱞᱟᱭᱤᱵᱷ ᱵᱷᱤᱰᱤᱭᱳ ᱨᱮᱠᱤᱱ ᱦᱮᱡ ᱞᱮᱱᱟ ᱟᱨ ᱚᱸᱰᱮ ᱟᱭᱢᱟ ᱜᱟᱱ ᱯᱚᱭᱮᱱᱴ ᱤᱫᱤ ᱠᱟᱛᱮ ᱠᱤᱱ ᱜᱟᱞᱚᱪ ᱠᱮᱫᱟ᱾ ᱡᱮᱢᱚᱱ ᱫᱚ ᱛᱤᱨᱞᱟᱹ ᱢᱟᱦᱟ ᱦᱤᱞᱳᱜ ᱟᱭᱢᱟ ᱜᱟᱱ ᱦᱚᱲ ᱠᱚᱫᱚ ᱥᱳᱥᱟᱞ ᱢᱤᱰᱤᱭᱟ ᱨᱮ ᱟᱹᱰᱤ ᱱᱟᱯᱟᱭ ᱱᱟᱯᱟᱭ ᱠᱚ ᱯᱳᱥᱴ ᱜᱮᱭᱟ, ᱢᱮᱱᱠᱷᱟᱱ ᱫᱚ ᱩᱱᱠᱩ ᱦᱚᱲ ᱠᱚᱜᱮ ᱮᱴᱟᱜ ᱫᱤᱱ ᱫᱚ ᱛᱤᱨᱞᱟᱹ ᱠᱚ ᱮᱴᱟᱜ ᱱᱚᱡᱚᱨ ᱛᱮᱠᱚ ᱧᱮᱞ ᱠᱚᱜᱮᱭᱟ, ᱚᱱᱟ ᱤᱫᱤ ᱠᱟᱛᱮ ᱠᱤᱱ ᱢᱮᱱ ᱠᱮᱫᱟ᱾ ᱚᱱᱟ ᱥᱟᱶᱛᱮ ᱠᱤᱱ ᱢᱮᱱ ᱠᱮᱫᱟ, ᱱᱤᱛ ᱱᱤᱭᱩᱡᱽ ᱠᱚᱨᱮ ᱧᱮᱞᱚᱜ ᱜᱮᱭᱟ ᱡᱮ ᱛᱤᱨᱞᱟᱹ ᱠᱚᱣᱟᱜ ᱪᱮᱛᱟᱱ ᱨᱮ ᱟᱹᱰᱤ ᱡᱳᱨ ᱱᱟᱦᱟᱪᱟᱨ ᱠᱚ ᱪᱟᱞᱟᱜ ᱠᱟᱱᱟ, ᱚᱱᱟ ᱤᱫᱤ ᱠᱟᱛᱮ ᱦᱚᱸᱠᱤᱱ ᱢᱮᱱ ᱠᱮᱫᱟ᱾ ᱚᱱᱟ ᱥᱟᱶᱛᱮ ᱠᱤᱱ ᱢᱮᱱ ᱠᱮᱫᱟ ᱡᱮ ᱱᱤᱛ ᱛᱤᱨᱞᱟᱹ ᱠᱚ ᱠᱤ ᱥᱟᱫᱷᱤᱱᱚᱛᱟ ᱠᱚ ᱧᱟᱢ ᱟᱠᱟᱫᱟ ᱥᱮ ᱵᱟᱝᱟ? ᱱᱚᱣᱟ ᱥᱟᱶᱛᱮ ᱟᱨᱚ ᱟᱭᱢᱟ ᱜᱟᱱ ᱯᱚᱭᱮᱱᱴ ᱠᱤᱱ ᱠᱚᱵᱷᱟᱨ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱥᱳᱥᱟᱞ ᱢᱤᱰᱤᱭᱟ ᱠᱚᱨᱮ ᱵᱚᱱ ᱧᱮᱞ ᱮᱫᱟ ᱵᱚᱱ ᱱᱚᱣᱟ ᱣᱩᱢᱮᱱᱥ ᱰᱮ ᱨᱮᱱᱟᱜ ᱯᱳᱥᱴ ᱫᱚ, ᱦᱮᱸᱥᱮ, ᱛᱤᱨᱞᱟᱹ ᱢᱟᱦᱟ ᱨᱮᱱᱟᱜ ᱟᱹᱰᱤ ᱞᱮᱠᱟᱱᱟᱜ ᱯᱳᱥᱴ ᱠᱚ᱾ ᱟᱫᱚ ᱛᱮᱦᱮᱧ ᱩᱱᱠᱩ ᱦᱚᱸ ᱯᱳᱥᱴ ᱮᱫᱟ ᱠᱚ, ᱡᱟᱦᱟᱸᱭ ᱠᱚᱫᱚ ᱛᱮᱦᱮᱧ ᱵᱟᱫ ᱠᱟᱛᱮ ᱮᱴᱟᱜ ᱫᱤᱱ ᱥᱮ ᱛᱮᱦᱮᱧ ᱞᱮᱠᱟᱱ ᱫᱤᱱ ᱨᱮᱦᱚᱸ ᱠᱩᱲᱤ ᱜᱤᱫᱽᱨᱟᱹ ᱠᱚᱠᱚ ᱮᱴᱟᱜ ᱱᱚᱡᱚᱨ ᱛᱮᱠᱚ ᱧᱮᱞ ᱠᱚᱣᱟ᱾ ᱵᱩᱜᱤ ᱵᱟᱹᱲᱤᱡ ᱥᱟᱱᱟᱢ ᱟᱛᱮ ᱜᱮ ᱟᱵᱚ ᱱᱚᱣᱟ ᱫᱷᱟᱹᱨᱛᱤ ᱥᱚᱝᱥᱟᱨ ᱫᱚ᱾ ᱛᱚ ᱱᱚᱣᱟ ᱥᱟᱶᱛᱮ ᱥᱤᱠᱷᱟ ᱢᱟᱱᱰᱤ ᱫᱤᱫᱤ ᱛᱟᱹᱠᱤᱱ ᱟᱭᱢᱟ ᱜᱟᱱ ᱯᱚᱭᱮᱱᱴ ᱠᱤᱱ ᱠᱚᱵᱷᱟᱨ ᱠᱟᱫᱟ᱾ ᱛᱚ ᱡᱟᱦᱟᱸᱭ ᱜᱚᱝᱠᱮ ᱠᱚ ᱯᱩᱨᱟᱹ ᱵᱷᱤᱰᱤᱭᱳ ᱵᱟᱝ ᱵᱚᱱ ᱧᱮᱞ ᱟᱠᱟᱫᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱢᱟᱹᱱ ᱥᱩᱠᱩᱢᱟᱨ ᱜᱚᱝᱠᱮ ᱛᱟᱹᱠᱤᱱ ᱤᱫᱤ ᱠᱟᱛᱮ᱾ ᱢᱟᱹᱱ ᱥᱩᱠᱩᱢᱟᱨ ᱜᱚᱝᱠᱮ ᱛᱟᱹᱠᱤᱱ ᱛᱤᱞᱠᱟᱹ ᱦᱩᱞ ᱞᱤᱰᱟᱨᱥ ᱤᱫᱤ ᱠᱟᱛᱮ ᱢᱤᱫ ᱵᱷᱤᱰᱤᱭᱳ ᱠᱤᱱ ᱟᱯᱞᱳᱰ ᱟᱠᱟᱫᱟ, ᱡᱟᱦᱟᱸ ᱨᱮᱫᱚ ᱟᱭᱢᱟ ᱜᱟᱱ ᱯᱚᱭᱮᱱᱴ ᱠᱤᱱ ᱠᱚᱵᱷᱟᱨ ᱟᱠᱟᱫᱟ ᱛᱤᱞᱠᱟᱹ ᱦᱩᱞ ᱞᱤᱰᱟᱨᱥ ᱤᱫᱤ ᱠᱟᱛᱮ᱾ ᱢᱮᱱᱠᱷᱟᱱ ᱫᱚ ᱴᱮᱠᱱᱤᱠᱮᱞ ᱯᱨᱚᱵᱞᱮᱢ ᱠᱷᱟᱹᱛᱤᱨ ᱛᱮ ᱚᱱᱟ ᱵᱷᱤᱰᱤᱭᱳ ᱟᱹᱠᱤᱱᱟᱜ ᱤᱭᱩᱴᱤᱭᱩᱵ ᱪᱮᱱᱮᱞ ᱨᱮ ᱵᱟᱝ ᱮ ᱫᱮᱠᱷᱟᱣ ᱮᱫᱟᱭ᱾ ᱱᱤᱛ ᱤᱧ ᱥᱮᱱᱚᱜ ᱠᱟᱱᱟ ᱟᱹᱠᱤᱱᱟᱜ ᱤᱭᱩᱴᱤᱭᱩᱵ ᱪᱮᱱᱮᱞ ᱨᱮ, ᱵᱷᱤᱰᱤᱭᱳ ᱥᱮᱠᱥᱚᱱ ᱨᱮ ᱵᱚᱱ ᱧᱮᱞ ᱫᱟᱲᱮᱭᱟᱜᱼᱟ, ᱱᱚᱰᱮ ᱱᱚᱣᱟ ᱵᱷᱤᱰᱤᱭᱳ ᱵᱟᱝ ᱮ ᱫᱮᱠᱷᱟᱣ ᱮᱫᱟᱭ᱾ ᱛᱚ ᱚᱱᱟ ᱵᱷᱤᱰᱤᱭᱳ ᱨᱮᱱᱟᱜ ᱞᱤᱝᱠ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱᱟ ᱢᱟᱱᱰᱤ ᱵᱟᱠᱷᱳᱞ ᱤᱭᱩᱴᱤᱭᱩᱵᱽ ᱪᱮᱱᱮᱞ, ᱚᱱᱟ ᱥᱟᱶᱛᱮ ᱟᱢ ᱦᱟᱲᱟᱢᱵᱟ ᱤᱭᱩᱴᱤᱭᱩᱵᱽ ᱪᱮᱱᱮᱞ ᱤᱫᱤ ᱠᱟᱛᱮ᱾ ᱛᱚ ᱢᱟᱱᱰᱤ ᱵᱟᱠᱷᱳᱞ ᱤᱭᱩᱴᱤᱭᱩᱵᱽ ᱪᱮᱱᱮᱞ ᱫᱚ ᱢᱤᱫᱴᱟᱝ ᱨᱳᱥᱴᱤᱝ ᱪᱮᱱᱮᱞ ᱠᱟᱱᱟ᱾ ᱛᱚ ᱚᱱᱟ ᱠᱷᱟᱹᱛᱤᱨ ᱛᱮᱜᱮ ᱟᱢ ᱦᱟᱲᱟᱢᱵᱟ ᱤᱭᱩᱴᱤᱭᱩᱵᱽ ᱪᱮᱱᱮᱞ ᱢᱟᱱᱰᱤ ᱵᱟᱠᱷᱳᱞ ᱤᱭᱩᱴᱤᱭᱩᱵᱽ ᱪᱮᱱᱮᱞ ᱴᱷᱮᱱ ᱯᱷᱳᱱ ᱞᱮᱫᱟᱭ ᱟᱨ ᱯᱷᱳᱱ ᱛᱟᱭᱚᱢᱮ ᱢᱮᱱ ᱟᱠᱟᱫᱮᱭᱟ ᱡᱮ ᱡᱟᱹᱥᱛᱤ ᱟᱞᱚᱭ ᱨᱳᱥᱴᱤᱝ ᱠᱚᱢᱟᱭ ᱥᱮ ᱞᱤᱢᱤᱴ ᱨᱮ ᱨᱳᱥᱴᱤᱝ ᱠᱚᱢᱟᱭ, ᱚᱱᱟ ᱥᱟᱶᱛᱮ ᱡᱟᱹᱥᱛᱤ ᱰᱚᱵᱚᱞ ᱢᱤᱱᱤᱝ ᱣᱟᱨᱰ ᱠᱚ ᱟᱞᱚᱭ ᱤᱭᱩᱡᱽ ᱢᱟᱭ᱾ ᱛᱚ ᱚᱱᱟ ᱠᱚ ᱤᱫᱤ ᱠᱟᱛᱮ ᱜᱮ ᱢᱟᱱᱰᱤ ᱵᱟᱠᱷᱳᱞ ᱤᱭᱩᱴᱤᱭᱩᱵᱽ ᱪᱮᱱᱮᱞ ᱦᱚᱸᱭ ᱢᱮᱱ ᱟᱠᱟᱫᱟ, ᱦᱮᱸ, ᱡᱟᱹᱥᱛᱤ ᱰᱚᱵᱚᱞ ᱢᱤᱱᱤᱝ ᱣᱟᱨᱰ ᱵᱟᱭ ᱤᱭᱩᱡᱟ ᱟᱨ ᱚᱱᱟ ᱥᱟᱶᱛᱮ ᱞᱤᱢᱤᱴ ᱨᱮ ᱨᱳᱥᱴᱤᱝ ᱠᱚᱣᱟᱭ ᱢᱮᱱᱛᱮ᱾ ᱛᱚ ᱚᱱᱟ ᱠᱚᱞ ᱨᱮᱠᱚᱨᱰᱤᱝ ᱜᱮ ᱟᱢ ᱦᱟᱲᱟᱢᱵᱟ ᱟᱡᱟᱜ ᱤᱭᱩᱴᱤᱭᱩᱵᱽ ᱪᱮᱱᱮᱞ ᱨᱮ ᱟᱯᱞᱳᱰ ᱟᱠᱟᱫᱟᱭ᱾ ᱛᱚ ᱫᱮᱞᱟ ᱮᱱᱠᱷᱟᱱ ᱚᱱᱟ ᱠᱚᱞ ᱨᱮᱠᱚᱨᱰᱤᱝ ᱨᱮᱭᱟᱜ ᱜᱮ ᱦᱩᱰᱤᱧ ᱥᱟᱺᱦᱤᱡ ᱢᱤᱫ ᱚᱰᱤᱭᱳ ᱠᱞᱤᱯ ᱤᱧ ᱟᱸᱡᱚᱢ ᱟᱵᱚᱱ ᱠᱟᱱᱟ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱦᱚᱞᱟ ᱟᱹᱭᱩᱵ ᱵᱮᱞᱟ ᱨᱮᱭᱟᱜ ᱫᱟᱠᱟ ᱡᱩᱫᱤ ᱰᱟᱹᱯᱪᱤ ᱨᱮ ᱛᱟᱦᱮᱸ ᱞᱮᱱᱠᱷᱟᱱ, ᱚᱱᱟ ᱫᱟᱠᱟ ᱥᱮᱛᱟᱜ ᱵᱮᱞᱟ ᱫᱚ ᱨᱮᱭᱟᱲᱚᱜᱼᱟ, ᱟᱨ ᱚᱱᱟ ᱫᱟᱠᱟ ᱡᱚᱢ ᱛᱮᱜᱮ ᱱᱟᱣᱟ ᱱᱟᱣᱟ ᱵᱟᱹᱦᱩ ᱠᱩᱲᱤ ᱫᱚ ᱥᱩᱠᱨᱤ ᱯᱷᱟᱹᱫᱤᱭᱟᱹ ᱞᱮᱠᱟ ᱠᱚ ᱛᱮᱭᱟᱨᱚᱜᱼᱟ᱾ चुप! बिल्कुल चुप! हिम्मत कैसे हुई तेरी मुंह खोलने की? ᱦᱤᱨᱳᱭᱤᱱ ᱠᱚ ᱛᱷᱚᱲᱟ ᱩᱱᱟᱹᱜ ᱡᱟᱹᱥᱛᱤ ᱫᱚ ᱟᱞᱚᱢ ᱨᱳᱥᱴ ᱠᱚ ᱛᱟᱞᱟᱝᱟ, ᱦᱮᱸ? ᱟᱪᱪᱷᱟ᱾ ᱦᱮᱸ, ᱩᱱᱠᱩ ᱱᱟᱣᱟ ᱱᱟᱣᱟ ᱦᱤᱨᱳᱭᱤᱱ ᱠᱚ, ᱚᱠᱚᱭ ᱫᱚ ᱱᱟᱣᱟ ᱱᱟᱣᱟ ᱠᱚ ᱦᱤᱡᱩᱜ ᱠᱟᱱᱟ ᱤᱱᱰᱟᱥᱴᱨᱤ ᱨᱮ ᱛᱚ ᱩᱱᱠᱩ ᱛᱷᱚᱲᱟ चलिए शुरू करते हैं। ᱛᱚ ᱡᱟᱦᱟᱸᱭ ᱠᱚ ᱱᱚᱣᱟ ᱯᱩᱨᱟᱹ ᱠᱚᱞ ᱨᱮᱠᱚᱨᱰᱤᱝ ᱟᱸᱡᱚᱢ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱟᱸᱡᱚᱢ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱᱟ ᱥᱟᱱᱛᱟᱞ ᱠᱚᱣᱟᱜ ᱩᱯᱨᱩᱢ ᱤᱭᱩᱴᱤᱭᱩᱵᱽ ᱪᱮᱱᱮᱞ ᱤᱫᱤ ᱠᱟᱛᱮ᱾ ᱛᱚ ᱥᱟᱱᱛᱟᱞ ᱠᱚᱣᱟᱜ ᱩᱯᱨᱩᱢ ᱤᱭᱩᱴᱤᱭᱩᱵᱽ ᱪᱮᱱᱮᱞ ᱛᱟᱹᱠᱤᱱ ᱢᱤᱫ ᱠᱤᱱ ᱯᱳᱥᱴ ᱟᱠᱟᱫᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱟᱨ ᱚᱸᱰᱮ ᱧᱮᱞ ᱠᱟᱛᱮ ᱵᱟᱲᱟᱭᱚᱜ ᱠᱟᱱᱟ ᱡᱮ ᱥᱟᱱᱛᱟᱞ ᱠᱚᱣᱟᱜ ᱩᱯᱨᱩᱢ ᱛᱟᱹᱠᱤᱱ ᱢᱤᱫ ᱮᱞᱵᱟᱢ ᱠᱤᱱ ᱟᱹᱜᱩᱭ ᱞᱟᱹᱜᱤᱫ, ᱢᱤᱫ ᱱᱟᱣᱟ ᱮᱞᱵᱟᱢ᱾